ᱟᱫᱚ ᱱᱚᱣᱟ ᱥᱚᱦᱨᱟᱭ ᱤᱫᱤ ᱠᱟᱛᱮ ᱟᱨᱚ ᱢᱤᱫᱴᱤᱡ ᱮᱴᱠᱮᱴᱚᱬᱮ ᱦᱮᱡ ᱟᱠᱟᱱᱟ᱾ ᱪᱮᱫ ᱞᱮᱠᱟ ᱮᱴᱠᱮᱴᱚᱬᱮ? ᱛᱮᱦᱮᱧ ᱥᱚᱦᱨᱟᱭ ᱨᱮ ᱟᱹᱰᱤ ᱦᱚᱲ ᱫᱚ ᱢᱮᱱᱮᱫᱼᱟ ᱠᱚ ᱠᱟᱹᱞᱤ ᱯᱩᱡᱟᱹ ᱨᱮᱵᱚ ᱥᱚᱦᱨᱟᱭ, ᱟᱨ ᱟᱹᱰᱤ ᱦᱚᱲ ᱠᱚ ᱢᱮᱱᱮᱫᱼᱟ ᱟᱵᱚ ᱫᱚ ᱠᱩᱱᱟᱹᱢᱤ ᱨᱮᱵᱚ ᱥᱚᱦᱨᱟᱭ᱾ ᱦᱮᱸ, ᱦᱮᱸ᱾ ᱟᱨ ᱱᱚᱣᱟ ᱱᱟᱜ ᱢᱚᱴᱟᱢᱩᱴᱤ 3-4 ᱵᱚᱪᱷᱚᱨ ᱢᱟᱲᱟᱝ ᱠᱷᱚᱱ ᱟᱹᱞᱤᱧᱟᱜ ᱡᱟᱦᱟᱸ ᱨᱤᱥᱟᱨᱪ ᱪᱟᱞᱟᱜ ᱠᱟᱱᱟ, ᱚᱱᱟ ᱨᱮᱞᱤᱧ ᱧᱟᱢᱮᱜᱼᱟ ᱡᱮ ᱟᱵᱚ ᱫᱚ ᱡᱟᱦᱟᱸ ᱛᱤᱱᱟᱹᱜ ᱜᱮ ᱵᱮᱥ ᱵᱚᱸᱜᱟ, ᱛᱚ ᱟᱢᱟᱥ ᱡᱟᱦᱟᱸ ᱠᱟᱹᱞᱤ ᱯᱩᱡᱟᱹ ᱠᱚ ᱢᱮᱱᱟ ᱥᱮ, ᱟᱢᱟᱥ ᱨᱮᱫᱚ ᱵᱟᱵᱚ ᱵᱚᱸᱜᱟᱜᱼᱟ᱾ ᱡᱟᱦᱟᱸ ᱛᱤᱱᱟᱹᱜ ᱜᱮ ᱥᱟᱱᱛᱟᱲ ᱠᱚ ᱧᱮᱞ ᱯᱮ, ᱟᱵᱚ ᱪᱮᱫ ᱵᱚ ᱢᱮᱱᱟ? ᱢᱩᱞᱩᱜ 5 ᱢᱟᱦᱟ ᱠᱷᱚᱱ ᱵᱚ ᱵᱚᱸᱜᱟᱜ ᱠᱟᱱᱟ ᱠᱩᱱᱟᱹᱢᱤ ᱫᱷᱟᱹᱵᱤᱡ, ᱢᱟᱱᱮ ᱨᱟᱠᱟᱵ ᱪᱟᱸᱫᱚ᱾ ᱟᱫᱚ ᱟᱵᱚᱣᱟᱜ ᱡᱟᱦᱟᱸ ᱜᱮ ᱵᱚᱸᱜᱟᱜ ᱟᱵᱚ, ᱢᱟᱱᱮ ᱪᱟᱸᱫᱚ ᱧᱮᱞ ᱠᱟᱛᱮᱫ ᱜᱮᱵᱚ ᱵᱚᱸᱜᱟᱜᱼᱟ᱾ ᱪᱮᱫᱟᱜ ᱢᱮᱱ ᱫᱟᱵᱚ ᱢᱩᱞᱩᱜ 5 ᱢᱟᱦᱟ ᱠᱷᱚᱱ, ᱮᱱᱠᱷᱟᱱ 2 ᱢᱟᱦᱟ, 3 ᱢᱟᱦᱟ ᱨᱮ ᱡᱟᱦᱟᱸ ᱦᱟᱺᱰᱤ ᱵᱚ ᱫᱚᱦᱚᱭᱟ, ᱮᱱᱠᱷᱟᱱ 5 ᱢᱟᱦᱟ ᱨᱮ ᱚᱱᱟ ᱦᱟᱺᱰᱤ ᱤᱥᱤᱱᱚᱜᱼᱟ, ᱢᱟᱱᱮ 3 ᱫᱤᱱ ᱛᱮ ᱵᱚᱸᱜᱟ ᱦᱟᱺᱰᱤ, ᱟᱨ ᱚᱱᱟ ᱵᱚ ᱪᱚᱰᱚᱨᱟ᱾ ᱞᱮᱠᱤᱱ ᱛᱮᱦᱮᱧ ᱚᱱᱟ ᱠᱟᱹᱞᱤ ᱯᱩᱡᱟᱹ ᱨᱮ ᱡᱟᱦᱟᱸ ᱵᱚ ᱥᱚᱦᱨᱟᱭᱚᱜ ᱠᱟᱱᱟ, ᱚᱱᱟ ᱫᱚ ᱫᱟᱸᱥᱟᱭ ᱵᱚᱸᱜᱟ ᱜᱮ ᱱᱟᱦᱟᱜ ᱦᱟᱺᱰᱤ ᱵᱚ ᱦᱟᱹᱨᱮᱜᱼᱟ ᱟᱨ ᱥᱚᱦᱨᱟᱭ ᱵᱚᱸᱜᱟ ᱵᱚ ᱵᱚᱸᱜᱟᱜ ᱠᱟᱱᱟ᱾ ᱟᱫᱚ ᱱᱚᱣᱟ ᱫᱚ ᱦᱟᱯᱲᱟᱢ ᱠᱚ, ᱯᱩᱨᱩᱫᱷᱩᱞ ᱠᱚᱦᱚᱸ ᱠᱩᱞᱤ ᱠᱚᱢᱟ ᱡᱮ ᱟᱵᱚ 2 ᱪᱟᱸᱫᱚ ᱨᱮᱱᱟᱜ ᱦᱟᱺᱰᱤ ᱵᱚ ᱵᱚᱸᱜᱟᱭ ᱛᱮ, ᱮᱱᱠᱷᱟᱱ ᱡᱩᱫᱤ ᱠᱚ ᱢᱮᱱᱮᱜᱼᱟ, ᱵᱟᱝ, ᱟᱵᱚ ᱫᱚ ᱚᱱᱟ ᱫᱤᱱ ᱛᱮ ᱵᱟᱯᱞᱟ, ᱵᱷᱟᱸᱰᱟᱱ, ᱵᱤᱦᱟ ᱡᱟᱦᱟᱸ ᱜᱮ ᱦᱩᱭᱩᱜᱼᱟ, ᱮᱱᱠᱷᱟᱱ ᱟᱵᱚ ᱫᱚ ᱪᱟᱸᱫᱚ ᱧᱮᱞ ᱠᱟᱛᱮ ᱜᱮ ᱫᱤᱱ ᱵᱚ ᱛᱚᱭᱟ᱾ ᱮᱱᱠᱷᱟᱱ ᱥᱣᱟᱵᱷᱟᱵᱤᱠ ᱠᱟᱱᱟ, ᱢᱤᱫ ᱵᱚᱸᱜᱟ ᱨᱮᱜᱮ, ᱢᱤᱫ ᱪᱟᱸᱫᱚ ᱨᱮ ᱢᱤᱫ ᱵᱚᱸᱜᱟ ᱨᱮᱜᱮ ᱟᱵᱚ ᱢᱤᱫᱴᱤᱡ ᱵᱚᱸᱜᱟ ᱵᱚ, ᱡᱟᱦᱟᱸ ᱵᱚᱸᱜᱟ ᱦᱟᱺᱰᱤ ᱵᱚ ᱪᱚᱰᱚᱨᱟ, ᱢᱤᱫ ᱵᱚᱸᱜᱟ ᱨᱮᱜᱮ ᱵᱚ ᱦᱟᱹᱨᱟ, ᱚᱱᱟ ᱵᱚᱸᱜᱟ ᱦᱟᱺᱰᱤ ᱜᱮᱵᱚ ᱪᱚᱰᱚᱨᱟ᱾ ᱞᱮᱠᱤᱱ ᱡᱟᱦᱟᱸ ᱠᱟᱹᱞᱤ ᱯᱩᱡᱟᱹ ᱡᱟᱦᱟᱸ ᱟᱢᱟᱥ ᱢᱮᱱᱮᱜᱼᱟᱭ, ᱚᱸᱰᱮ ᱫᱚ ᱱᱟᱦᱟᱜ ᱵᱟᱨ ᱵᱚᱸᱜᱟ ᱦᱩᱭᱩᱜ ᱠᱟᱱᱟ᱾ ᱡᱩᱫᱤ ᱟᱵᱚ ᱟᱢᱟᱥ ᱨᱮᱵᱚ ᱜᱚᱴ ᱯᱩᱡᱟᱹᱜ ᱠᱟᱱᱟ, ᱟᱢᱟᱥ ᱢᱤᱫ ᱫᱤᱱ ᱢᱟᱲᱟᱝ ᱟᱵᱚ ᱦᱟᱺᱰᱤ ᱵᱚ ᱦᱟᱹᱨᱮᱜᱼᱟ, ᱪᱮᱠᱟ ᱠᱤ ᱟᱢᱟᱥ ᱫᱚᱥᱟᱨ ᱜᱮ ᱱᱟᱦᱟᱜ, ᱮᱱᱮ ᱜᱚᱴ ᱯᱩᱡᱟᱹ ᱫᱚᱥᱟᱨ ᱜᱮ ᱱᱟᱦᱟᱜ ᱟᱵᱚ ᱚᱲᱟᱜ ᱵᱚᱸᱜᱟᱜ ᱠᱟᱱᱟ ᱵᱚ, ᱜᱚᱲᱟ ᱨᱮᱵᱚ ᱵᱚᱸᱜᱟᱜ ᱠᱟᱱᱟ᱾ ᱠᱟᱨᱚᱱ ᱯᱮ ᱢᱟᱦᱟ ᱦᱟᱺᱰᱤ ᱢᱟᱱᱮ ᱫᱟᱸᱥᱟᱭ ᱵᱚᱸᱜᱟ ᱵᱚ ᱦᱟᱹᱨᱮᱜᱼᱟ ᱟᱨ ᱥᱚᱦᱨᱟᱭ ᱵᱚᱸᱜᱟ ᱵᱚ ᱵᱚᱸᱜᱟᱜ ᱠᱟᱱᱟ᱾ ᱮᱱᱠᱷᱟᱱ ᱚᱱᱟ ᱫᱤᱭᱮ ᱛᱮ ᱱᱚᱣᱟ ᱫᱚ ᱱᱟᱦᱟᱜ ᱥᱚᱦᱤ ᱱᱟᱦᱟᱜ ᱵᱟᱹᱞᱤᱧ ᱵᱩᱡᱷᱟᱹᱣᱮᱜᱼᱟ᱾ ᱱᱚᱣᱟ ᱫᱚ ᱟᱵᱚᱣᱟᱜ ᱵᱮᱥ ᱦᱚᱨᱛᱮ ᱪᱟᱞᱟᱜ ᱠᱟᱱᱟ, ᱱᱚᱣᱟ ᱫᱚ ᱱᱟᱦᱟᱜ ᱵᱟᱹᱲᱤᱡ ᱦᱚᱨᱛᱮ ᱪᱟᱞᱟᱜ ᱠᱟᱱᱟ᱾ ᱮᱱᱠᱷᱟᱱ ᱠᱩᱱᱟᱹᱢᱤ ᱨᱮ ᱧᱮᱞ ᱠᱮᱜᱼᱟ ᱞᱤᱧ, ᱟᱹᱰᱤ ᱦᱚᱲ ᱯᱩᱨᱱᱤᱢᱟ ᱢᱟ ᱠᱚ ᱢᱮᱱᱟ, ᱟᱢᱟᱵᱟᱥᱭᱟ ᱢᱮᱱᱟ ᱠᱚ᱾ ᱟᱫᱚ ᱟᱞᱚ ᱵᱚ ᱢᱮᱱ ᱢᱟ ᱟᱵᱚ ᱥᱟᱱᱛᱟᱲ, ᱠᱟᱹᱡ ᱠᱟᱹᱡ ᱛᱮ ᱩᱱᱠᱩ ᱥᱩᱫᱷᱟᱹᱨ ᱠᱚᱢᱟ᱾ ᱟᱢᱟᱵᱟᱥᱭᱟ ᱟᱨ ᱯᱩᱨᱱᱤᱢᱟ ᱫᱚ ᱪᱷᱟᱹᱛᱤᱠ ᱟᱲᱟᱝ ᱠᱟᱱᱟ, ᱟᱵᱚ ᱟᱲᱟᱝ ᱛᱮᱜᱮ ᱟᱢᱟᱥ ᱟᱨ ᱠᱩᱱᱟᱹᱢᱤ ᱢᱮᱱ ᱢᱮᱥᱮ᱾ ᱟᱫᱚ ᱠᱩᱱᱟᱹᱢᱤ ᱨᱮ ᱡᱟᱦᱟᱸ ᱠᱚ ᱥᱚᱦᱨᱟᱭᱚᱜ ᱠᱟᱱᱟ ᱵᱤᱨ ᱵᱩᱨᱩ ᱫᱤᱥᱚᱢ ᱨᱮ, ᱟᱫᱚ ᱩᱱᱠᱩ ᱠᱚ ᱞᱟᱹᱭᱟ, ᱟᱞᱮ ᱡᱩᱫᱤ, ᱟᱞᱮ ᱱᱚᱝᱠᱟ ᱦᱚᱸ ᱠᱤᱪᱷᱩ ᱟᱛᱳ ᱫᱚ ᱱᱚᱝᱠᱟ ᱞᱟᱜ ᱟᱞᱮ, ᱡᱮ ᱟᱞᱮ ᱠᱟᱹᱞᱤ ᱯᱩᱡᱟᱹ ᱡᱮ ᱟᱢᱟᱥ ᱦᱩᱭᱩᱜ, ᱟᱢᱟᱥ ᱨᱮ ᱥᱚᱦᱨᱟᱭ ᱮᱱᱟᱞᱮ, ᱟᱫᱚ ᱯᱤᱲᱦᱟᱹ ᱫᱮᱠᱷᱟᱣ ᱠᱮᱜᱼᱟᱭ, ᱦᱟᱱᱠᱩ ᱠᱩᱞ ᱵᱟᱱᱟ ᱠᱚ, ᱛᱟᱹᱨᱩᱵ ᱠᱚ, ᱮᱢᱟᱱ ᱠᱚ ᱜᱚᱲᱟ ᱠᱷᱚᱱᱟᱜ ᱡᱟᱱᱣᱟᱨ ᱦᱚᱸᱠᱚ ᱟᱹᱛᱠᱤᱨ ᱠᱮᱫ ᱠᱚᱣᱟ᱾ ᱟᱫᱚ ᱮᱱᱠᱷᱟᱱ ᱡᱟᱦᱮᱨ ᱨᱮ ᱟᱞᱮ ᱦᱚᱸ ᱫᱟᱜ ᱞᱮ ᱫᱩᱞ ᱦᱚᱪᱚ ᱠᱮᱫᱮᱭᱟ ᱱᱟᱭᱠᱮ᱾ ᱟᱫᱚ ᱢᱮᱱᱮᱫᱼᱟᱭ, ᱵᱟᱝ ᱜᱮ, ᱢᱮᱱᱮᱫᱼᱟᱭ, ᱟᱯᱮ ᱫᱚ ᱱᱟᱦᱟᱜ ᱡᱟᱦᱟᱸ ᱜᱮ ᱟᱯᱮ ᱵᱚᱸᱜᱟᱭᱮᱫᱼᱟ ᱯᱮ, ᱮᱱᱠᱷᱟᱱ ᱟᱯᱮᱭᱟᱜ ᱫᱚ ᱱᱟᱦᱟᱜ ᱚᱱᱟ ᱡᱟᱦᱟᱸ ᱠᱩᱱᱟᱹᱢᱤ ᱨᱮ ᱵᱚᱸᱜᱟ ᱮᱦᱚᱵ ᱟᱠᱟᱱᱟ, ᱩᱱ ᱠᱷᱚᱱ ᱜᱮ ᱟᱫᱚ ᱠᱩᱱᱟᱹᱢᱤ ᱨᱮᱜᱮ ᱵᱚᱸᱜᱟᱭ ᱯᱮ, ᱟᱢᱟᱹᱥ ᱟᱞᱚ ᱯᱮ ᱤᱫᱤᱭᱟ᱾ ᱟᱨ ᱠᱤᱪᱷᱩ ᱥᱮᱫᱟᱭ ᱫᱚ ᱢᱮᱱᱟᱠᱚ, ᱟᱞᱮ ᱦᱚᱸ ᱵᱟᱡᱟᱨ ᱛᱟᱞᱟ ᱟᱠᱟᱱᱟᱞᱮ, ᱥᱮᱫᱟᱭ ᱫᱚ ᱱᱚᱛᱮ ᱫᱤᱥᱚᱢ ᱛᱟᱦᱮᱸ ᱞᱮᱱᱟ ᱵᱤᱨ ᱵᱩᱨᱩ ᱜᱮ, ᱮᱱᱠᱷᱟᱱ ᱠᱩᱱᱟᱹᱢᱤ ᱠᱚᱨᱮ ᱜᱮᱞᱮ ᱥᱚᱦᱨᱟᱭᱚᱜ ᱠᱟᱱ ᱛᱟᱦᱮᱸ ᱠᱟᱱᱟ᱾ ᱟᱫᱚ ᱪᱷᱟᱹᱛᱤᱠ ᱠᱚᱣᱟᱜ ᱧᱮᱞ ᱧᱮᱞ ᱛᱮ ᱠᱟᱹᱞᱤ ᱯᱩᱡᱟᱹ ᱨᱮ, ᱠᱟᱹᱞᱤ ᱯᱩᱡᱟᱹ ᱨᱮ, ᱟᱫᱚ ᱱᱚᱛᱮ ᱫᱚ ᱱᱟᱦᱟᱜ ᱢᱮᱠᱥᱤᱢᱟᱢ ᱟᱹᱫᱤᱵᱟᱹᱥᱤ ᱠᱚ ᱱᱟᱦᱟᱜ ᱠᱟᱹᱞᱤ ᱯᱩᱡᱟᱹ ᱨᱮᱜᱮ ᱠᱚ ᱪᱷᱩᱴᱟᱹᱣ ᱟᱠᱟᱱᱟ, ᱥᱤᱧ ᱫᱤᱥᱚᱢ ᱨᱮ ᱡᱟᱦᱟᱸ ᱵᱟᱡᱟᱨ ᱥᱮᱱᱤᱡ ᱱᱟᱦᱟᱜ᱾ ᱦᱮᱸ, ᱦᱮᱸ᱾ ᱱᱚᱣᱟ ᱞᱤᱧ ᱧᱟᱢ᱾ ᱱᱚᱰᱮ ᱟᱹᱰᱤ ᱜᱟᱱ ᱮᱴᱠᱮᱴᱚᱬᱮ ᱦᱤᱡᱩᱜ ᱠᱟᱱᱟ᱾ ᱡᱮ ᱢᱮᱱᱮᱫᱼᱟ ᱠᱚ, ᱵᱟᱝ ᱜᱮ, ᱢᱟᱱᱮ, ᱠᱟᱹᱞᱤ ᱯᱩᱡᱟᱹ ᱨᱮ ᱱᱟᱯᱟᱭ ᱛᱮ ᱢᱮᱱᱟᱜ ᱵᱚᱱᱟ, ᱮᱱᱠᱷᱟᱱ ᱱᱚᱝᱠᱟ ᱜᱮ ᱪᱟᱞᱟᱜ ᱢᱟ᱾ ᱡᱚᱠᱷᱚᱱ ᱱᱟᱯᱟᱭ ᱢᱮᱱᱟᱜ ᱵᱚᱱᱟ, ᱠᱟᱹᱞᱤ ᱯᱩᱡᱟᱹ ᱟᱢᱟᱥ ᱨᱮ ᱵᱚᱸᱜᱟ ᱵᱩᱨᱩ, ᱮᱱᱠᱷᱟᱱ ᱱᱚᱝᱠᱟ ᱜᱮ ᱪᱟᱞᱟᱜ ᱢᱟ ᱥᱮ, ᱪᱮᱫ ᱚᱥᱩᱵᱤᱫᱷᱟ? ᱟᱫᱚ ᱚᱥᱩᱵᱤᱫᱷᱟ ᱫᱚ ᱟᱹᱰᱤ ᱢᱟᱨᱟᱝ ᱚᱥᱩᱵᱤᱫᱷᱟ ᱠᱟᱱᱟ᱾ ᱪᱮᱫ ᱞᱮᱠᱟ? ᱢᱮᱱ ᱟᱠᱟᱫ ᱟᱭ, ᱟᱹᱫᱤᱵᱟᱹᱥᱤ ᱚᱱᱩᱥᱩᱪᱤᱛ ᱡᱚᱱᱡᱟᱛᱤ ᱡᱟᱦᱟᱸ ᱵᱷᱟᱨᱚᱛ ᱨᱮ ᱢᱮᱱᱟᱜ ᱵᱚᱱᱟ, ᱱᱩᱠᱩ ᱫᱚ ᱯᱨᱟᱠᱨᱤᱛᱤ ᱯᱩᱡᱟᱹᱜ ᱠᱟᱱᱟ ᱠᱚ, ᱟᱨ ᱡᱟᱦᱟᱸ ᱛᱤᱱᱟᱹᱜ ᱜᱮ ᱵᱟᱹᱠᱤ ᱡᱟᱹᱛᱤ ᱢᱮᱱᱟᱜ ᱠᱚᱣᱟ, ᱩᱱᱠᱩ ᱠᱷᱚᱱᱟᱜ ᱫᱚ ᱵᱷᱤᱱᱟᱹ ᱜᱮᱭᱟ᱾ ᱮᱱᱠᱷᱟᱱ ᱚᱠᱚᱭ ᱚᱠᱚᱭ ᱢᱮᱱᱟᱜ ᱠᱚᱣᱟ ᱡᱟᱹᱛᱤ? ᱮᱱᱠᱷᱟᱱ ᱵᱷᱟᱨᱚᱛ ᱨᱮᱱᱟᱜ ᱥᱚᱝᱵᱤᱫᱷᱟᱱ ᱨᱮᱵᱤᱱ ᱦᱤᱡᱩᱜᱼᱟ, ᱮᱱᱠᱷᱟᱱ ᱱᱩᱠᱩ ᱯᱩᱱᱭᱟᱹ ᱡᱟᱹᱛᱤ ᱠᱚ ᱛᱟᱦᱮᱸ ᱞᱮᱱᱟ ᱟᱹᱫᱤᱵᱟᱹᱥᱤ ᱵᱟᱫ᱾ ᱚᱠᱚᱭ? ᱦᱤᱱᱫᱩ, ᱢᱩᱥᱞᱤᱢ, ᱥᱤᱠᱷ, ᱤᱥᱟᱭ᱾ ᱱᱤᱛᱚᱜ ᱟᱨᱚ ᱵᱟᱨᱭᱟ ᱵᱟᱲᱦᱟᱣ ᱠᱮᱫ ᱠᱤᱱᱟᱭ, ᱵᱚᱫᱷ ᱟᱨ ᱡᱮᱱ᱾ ᱪᱷᱚᱴᱤ ᱡᱟᱹᱛᱤ ᱮᱱᱟ ᱠᱚ, ᱪᱷᱚᱴᱤ ᱥᱚᱢᱩᱫᱟᱭ ᱮᱱᱟ᱾ ᱱᱩᱠᱩ ᱥᱚᱢᱩᱫᱟᱭ ᱡᱟᱦᱟᱸ ᱠᱚ ᱵᱚᱸᱜᱟᱜᱼᱟ, ᱮᱢᱟᱱᱚᱜᱼᱟ, ᱱᱩᱠᱩᱣᱟᱜ ᱨᱮ ᱵᱟᱵᱚ ᱵᱚᱸᱜᱟᱜᱼᱟ, ᱱᱩᱠᱩᱣᱟᱜ ᱛᱮ ᱵᱟᱵᱚ ᱛᱟᱲᱟᱢᱟ, ᱟᱵᱚᱣᱟᱜ ᱫᱚ ᱟᱞᱟᱜᱽ ᱜᱮᱭᱟ᱾ ᱮᱱᱠᱷᱟᱱ ᱠᱟᱹᱞᱤ ᱯᱩᱡᱟᱹ ᱨᱮ ᱡᱩᱫᱤ ᱵᱚᱸᱜᱟᱜ ᱠᱟᱱᱟ, ᱮᱱᱠᱷᱟᱱ ᱱᱚᱰᱮ ᱨᱟᱠᱟᱵ ᱠᱟᱱᱟ ᱡᱮ काली पूजा, हम भी काली पूजा मानते हैं और आदिवासी लोग भी काली पूजा मानते हैं, इसलिए काली पूजा में पूजा करता है। ᱡᱚᱵᱠᱤ ᱥᱚᱦᱨᱟᱭᱚᱜ ᱠᱟᱱᱟ, ᱟᱡ ᱢᱟ ᱟᱡ ᱥᱮᱫ ᱴᱟᱱᱮᱫ ᱵᱚᱱᱟᱭ᱾ ᱩᱭᱦᱟᱹᱨ ᱵᱤᱱ, ᱡᱟᱦᱟᱸ ᱛᱤᱱᱟᱹᱜ ᱜᱮ ᱵᱚᱸᱜᱟ ᱵᱩᱨᱩ ᱟᱵᱚᱣᱟᱜ ᱢᱮᱱᱟᱜᱼᱟ, ᱟᱵᱚ ᱥᱟᱞᱟᱜ ᱛᱮ ᱟᱠᱚᱣᱟᱜ ᱠᱚ ᱵᱚᱸᱜᱟ ᱵᱩᱨᱩ ᱪᱟᱹᱞᱩ ᱟᱠᱟᱫᱼᱟ᱾ ᱡᱚᱠᱷᱚᱱ ᱜᱚᱢᱦᱟ ᱯᱟᱨᱟᱵᱽ ᱛᱟᱵᱚ, ᱮᱱᱠᱷᱟᱱ ᱜᱚᱢᱦᱟ ᱵᱚᱭᱦᱟ ᱢᱤᱥᱨᱟ ᱠᱚ ᱧᱟᱢ ᱠᱮᱜᱼᱟ, ᱮᱱᱠᱷᱟᱱ ᱩᱱᱠᱩ ᱨᱟᱠᱷᱤ ᱠᱟᱜ᱾ ᱡᱚᱠᱷᱚᱱ ᱟᱵᱚᱣᱟᱜ ᱵᱟᱦᱟ, ᱵᱟᱦᱟ ᱨᱮ ᱠᱚ ᱪᱤᱠᱟᱹ ᱟᱠᱟᱫ ᱠᱚ, ᱦᱳᱞᱤ ᱟᱠᱟᱫ ᱠᱚ, ᱪᱤᱠᱟᱹ ᱵᱟᱦᱟ ᱨᱮᱱᱟᱜ ᱨᱚᱝ ᱛᱮᱠᱚ ᱦᱳᱞᱤᱭᱮᱫᱼᱟ᱾ ᱚᱱᱟᱜᱮ ᱱᱚᱜᱼᱚᱭ ᱟᱵᱚ ᱥᱚᱦᱨᱟᱭᱚᱜ ᱠᱟᱱᱟ, ᱟᱠᱚ ᱠᱟᱹᱞᱤ ᱯᱩᱡᱟᱹ ᱠᱚ ᱟᱹᱜᱩᱭᱮᱫᱼᱟ᱾ ᱞᱮᱠᱤᱱ ᱱᱚᱰᱮ ᱱᱚᱣᱟ ᱡᱮᱛᱮ ᱱᱤᱪᱚᱲ ᱞᱤᱧ ᱧᱟᱢᱮᱜᱼᱟ ᱡᱮ ᱟᱵᱚᱣᱟᱜ ᱫᱚ ᱱᱟᱜ ᱵᱮᱥ ᱵᱚᱸᱜᱟ ᱫᱚ, ᱢᱟᱱᱮ ᱨᱟᱠᱟᱵ ᱪᱟᱸᱫᱚ ᱨᱮᱜᱮ ᱵᱚ ᱵᱚᱸᱜᱟᱜᱼᱟ᱾ ᱪᱮᱫ ᱞᱮᱠᱟ? ᱵᱚᱸᱜᱟ ᱠᱮ ᱥᱟᱛ ᱥᱟᱛ ᱡᱚᱠᱷᱚᱱ ᱵᱟᱯᱞᱟ ᱥᱟᱨ ᱥᱟᱹᱜᱩᱱ ᱪᱟᱞᱟᱜ ᱫᱚᱵᱚ, ᱥᱤᱢᱨᱟᱹᱜ ᱨᱮᱵᱚ ᱚᱰᱚᱠᱚᱜᱼᱟ, ᱟᱨ ᱛᱟᱨᱟᱥᱤᱧ ᱡᱟᱦᱟᱸ ᱛᱤᱠᱤᱱ ᱵᱮᱲᱟ ᱢᱟᱲᱟᱝ ᱨᱮᱜᱮ ᱚᱸᱰᱮ ᱵᱚ ᱥᱮᱴᱮᱨᱚᱜᱼᱟ᱾ ᱪᱤᱠᱟᱹ ᱜᱮ ᱥᱟᱹᱜᱩᱱ ᱫᱚ ᱱᱟᱦᱟᱜ ᱢᱟᱲᱟᱝ ᱨᱮᱱᱟᱜ ᱠᱟᱱᱟ, ᱨᱟᱠᱟᱵ ᱪᱟᱸᱫᱚ ᱨᱮᱜᱮ᱾ ᱥᱤᱧ ᱪᱟᱸᱫᱚ ᱡᱟᱦᱟᱸ ᱞᱮᱠᱟ ᱥᱤᱢᱨᱟᱹᱜ ᱠᱷᱚᱱᱮ ᱨᱟᱠᱟᱵ ᱟᱭ ᱛᱟᱨᱟᱥ ᱛᱤᱠᱤᱱ ᱫᱷᱟᱹᱵᱤᱡ, ᱚᱱᱟ ᱵᱟᱫ ᱫᱚ ᱠᱟᱹᱡ ᱠᱟᱹᱡ ᱛᱮ ᱟᱨ ᱩᱱᱩᱢᱚᱜᱼᱟ᱾ ᱮᱱᱠᱷᱟᱱ ᱟᱵᱚ ᱡᱮ ᱚᱱᱟ ᱧᱟᱢ ᱟᱠᱟᱫ ᱵᱚ ᱡᱮ ᱥᱟᱨ ᱥᱟᱹᱜᱩᱱ ᱮᱢᱟᱱ ᱠᱚᱵᱚ ᱪᱟᱞᱟᱜᱼᱟ ᱥᱩᱵ ᱠᱟᱹᱢᱤ ᱨᱮ, ᱮᱱᱠᱷᱟᱱ ᱨᱟᱠᱟᱵ ᱪᱟᱸᱫᱚ ᱨᱮᱜᱮ᱾ ᱮᱱᱠᱷᱟᱱ ᱵᱚᱸᱜᱟ ᱵᱩᱨᱩ ᱦᱚᱸ ᱚᱱᱠᱟ ᱜᱮ, ᱵᱚᱸᱜᱟ ᱵᱩᱨᱩ ᱡᱟᱦᱟᱸ ᱞᱮᱠᱟ ᱪᱟᱸᱫᱚ ᱫᱚ ᱱᱟᱦᱟᱜ ᱠᱟᱹᱡ ᱠᱟᱹᱡ ᱛᱮ ᱡᱟᱦᱟᱸ ᱪᱟᱵᱟᱭᱮᱱᱟ, ᱡᱟᱦᱟᱸ ᱟᱹᱢᱟᱹᱥ ᱵᱚ ᱢᱮᱱᱟ, ᱪᱟᱵᱟᱭᱮᱱᱟ, ᱪᱟᱵᱟᱜ ᱵᱟᱫ ᱢᱩᱞᱩᱜᱚᱜᱼᱟᱭ, ᱢᱩᱞᱩᱜᱚᱜᱼᱟᱭ, ᱠᱟᱹᱡ ᱠᱟᱹᱡ ᱛᱮ, ᱠᱟᱹᱡ ᱠᱟᱹᱡ ᱛᱮ 15 ᱫᱤᱱ ᱞᱟᱜᱟᱜᱼᱟ, ᱮᱱᱠᱷᱟᱱ ᱪᱟᱸᱫᱚᱭ ᱜᱚᱴᱟᱜᱼᱟ᱾ ᱚᱱᱟ ᱜᱚᱴᱟ ᱪᱟᱸᱫᱚ ᱵᱚ ᱢᱮᱛᱟᱭ ᱠᱟᱱᱟ ᱠᱩᱱᱟᱹᱢᱤ᱾ ᱚᱱᱟ ᱨᱟᱠᱟᱵ ᱪᱟᱸᱫᱚ ᱠᱟᱱᱟ 15 ᱫᱤᱱ᱾ ᱚᱱᱟ 15 ᱫᱤᱱ ᱵᱷᱤᱛᱤᱨ ᱨᱮᱵᱚ ᱟᱵᱚ ᱫᱚ ᱡᱟᱦᱟᱸ ᱛᱤᱱᱟᱹᱜ ᱡᱟᱦᱟᱱᱟᱜ ᱜᱮ ᱵᱚᱸᱜᱟᱜ ᱟᱵᱚ, ᱮᱱᱠᱷᱟᱱ ᱢᱮᱱᱟ ᱵᱚ ᱢᱩᱞᱩᱜ ᱢᱚᱬᱮ ᱢᱟᱦᱟ ᱠᱷᱚᱱ ᱠᱩᱱᱟᱹᱢᱤ ᱫᱷᱟᱹᱵᱤᱡ ᱵᱚ ᱵᱚᱸᱜᱟᱜᱼᱟ᱾ ᱢᱟᱱᱮ ᱨᱟᱠᱟᱵ ᱪᱟᱸᱫᱚ ᱨᱮ, ᱟᱬᱜᱚᱜ ᱪᱟᱸᱫᱚ ᱨᱮᱫᱚ ᱵᱟᱝ, ᱪᱟᱵᱟᱜ ᱪᱟᱸᱫᱚ ᱨᱮᱫᱚ᱾ ᱮᱱᱠᱷᱟᱱ ᱛᱮᱦᱮᱧ ᱢᱤᱫᱴᱤᱡ ᱜᱮ ᱱᱚᱣᱟ ᱵᱮᱥ ᱵᱚᱸᱜᱟ ᱨᱮ, ᱡᱟᱦᱟᱸ ᱵᱟᱦᱟ ᱥᱚᱦᱨᱟᱭ, ᱥᱚᱦᱨᱟᱭ ᱵᱚᱸᱜᱟ ᱨᱮᱜᱮ ᱱᱚᱜᱼᱚᱭ ᱟᱵᱚ ᱡᱟᱦᱟᱸ ᱟᱹᱢᱟᱹᱥ ᱨᱮᱵᱚ ᱵᱚᱸᱜᱟᱜ ᱠᱟᱱᱟ, ᱱᱚᱣᱟ ᱫᱚ ᱵᱟᱝ ᱠᱟᱱᱟ᱾ ᱪᱮᱠᱟ ᱜᱮ ᱪᱟᱸᱫᱚ ᱵᱟᱭ ᱢᱩᱞᱩᱜ ᱠᱟᱱᱟ, ᱪᱟᱸᱫᱚ ᱵᱟᱭ ᱢᱩᱞᱩᱜ ᱠᱟᱱᱟᱭ, ᱮᱱᱠᱷᱟᱱ ᱪᱟᱸᱫᱚ ᱢᱩᱞᱩᱜᱚᱜᱼᱟᱭ ᱛᱚᱵᱮ ᱛᱚ ᱦᱟᱺᱰᱤᱢ ᱦᱟᱹᱨᱟ᱾ ᱪᱟᱸᱫᱚ ᱢᱩᱞᱩᱜᱚᱜᱼᱟᱭ, ᱮᱱᱠᱷᱟᱱ ᱚᱱᱟ ᱪᱟᱸᱫᱚ ᱞᱮᱠᱷᱟᱜ ᱠᱟᱱᱟᱭ, ᱦᱟᱺᱰᱤᱢ ᱦᱟᱹᱨ ᱠᱮᱜᱼᱟ, ᱚᱱᱟ ᱪᱟᱸᱫᱚ ᱜᱮ ᱵᱚᱸᱜᱟᱜ ᱢᱮ᱾ ᱮᱱᱠᱷᱟᱱ ᱚᱱᱟ ᱛᱮᱵᱚ ᱢᱮᱱᱮᱫᱼᱟ, ᱡᱟᱦᱟᱱ ᱵᱚᱸᱜᱟ ᱜᱮ ᱢᱩᱞᱩᱜ ᱢᱚᱬᱮ ᱢᱟᱦᱟ ᱯᱚᱨᱮ ᱜᱮᱵᱚ ᱵᱚᱸᱜᱟᱜᱼᱟ᱾ ᱟᱵᱚᱣᱟᱜ ᱫᱚ ᱱᱟᱜ ᱢᱤᱫ ᱫᱤᱱ ᱛᱮᱫᱚ ᱵᱟᱝ᱾ ᱱᱚᱰᱮ ᱟᱨᱚ ᱢᱤᱫᱴᱤᱡ ᱥᱟᱣᱟᱞ ᱨᱟᱠᱟᱵ ᱠᱟᱱᱟ, ᱡᱟᱦᱟᱸ ᱞᱮᱠᱟ ᱟᱠᱚᱣᱟᱜ ᱥᱟᱨᱦᱩᱞ ᱩᱨᱟᱣ ᱠᱚᱣᱟᱜ ᱢᱤᱫ ᱫᱤᱱ ᱛᱮᱠᱚ ᱢᱟᱱᱟᱣᱟ, ᱦᱤᱱᱫᱩ ᱠᱚᱣᱟᱜ ᱟᱹᱰᱤ ᱜᱟᱱ ᱵᱚᱸᱜᱟ ᱵᱩᱨᱩ ᱢᱤᱫ ᱫᱤᱱ ᱛᱮᱠᱚ ᱢᱟᱱᱟᱣᱟ, ᱥᱤᱠᱷ ᱠᱚᱣᱟᱜ, ᱢᱩᱥᱞᱟᱹ ᱠᱚᱣᱟᱜ ᱢᱤᱫ ᱫᱤᱱ ᱛᱮᱠᱚ ᱢᱟᱱᱟᱣᱟ, ᱞᱮᱠᱤᱱ ᱟᱵᱚᱣᱟᱜ ᱢᱤᱫ ᱫᱤᱱ ᱛᱮ ᱵᱟᱝ᱾ ᱪᱮᱫᱟᱜ? ᱚᱱᱟ ᱫᱤᱭᱮ ᱛᱮ ᱢᱤᱫ ᱫᱤᱱ ᱛᱮ ᱵᱟᱝ, ᱟᱵᱚᱣᱟᱜ ᱵᱚᱸᱜᱟ ᱵᱩᱨᱩ ᱨᱮᱫᱚ ᱯᱮᱲᱟ ᱯᱩᱨᱵᱷᱩ ᱡᱮᱛᱮ ᱵᱚ ᱱᱮᱣᱛᱟ ᱵᱟᱨᱛᱮ ᱠᱚᱣᱟ, ᱛᱮ ᱥᱚᱦᱨᱟᱭ ᱨᱮᱦᱚᱸ ᱡᱮᱛᱮ ᱵᱚ ᱱᱮᱣᱛᱟ ᱠᱚᱣᱟ᱾ ᱟᱫᱚ ᱥᱟᱸᱫᱮᱥ ᱟᱛᱮ ᱠᱚ ᱦᱤᱡᱩᱜᱼᱟ, ᱚᱱᱟ ᱥᱟᱸᱫᱮᱥ ᱦᱚᱸᱵᱚ ᱵᱟᱠᱷᱮᱬ ᱨᱮ ᱪᱚᱰᱚᱨ ᱛᱚᱨᱟᱭᱟ᱾ ᱮᱱᱠᱷᱟᱱ ᱡᱩᱫᱤ ᱢᱤᱫ ᱫᱤᱱ ᱛᱮᱵᱚ ᱠᱚᱨᱟᱣᱟ, ᱮᱱᱠᱷᱟᱱ ᱦᱟᱛᱚᱢ ᱠᱩᱢᱟᱹᱝ ᱦᱚᱸ ᱵᱟᱹᱠᱤᱱ ᱦᱤᱡᱩᱜ ᱠᱟᱱᱟ, ᱫᱟᱹᱭ ᱛᱮᱧᱟᱝ ᱦᱚᱸ ᱵᱟᱹᱠᱤᱱ ᱦᱤᱡᱩᱜ ᱠᱟᱱᱟ, ᱟᱠᱚ ᱦᱚᱸᱠᱚ ᱵᱚᱸᱜᱟᱜᱼᱟ᱾ ᱢᱤᱥᱨᱟ ᱢᱤᱥᱨᱟ ᱡᱟᱶᱟᱭ ᱦᱚᱸ ᱵᱟᱠᱚ ᱦᱤᱡᱩᱜ ᱠᱟᱱᱟ, ᱵᱷᱟᱹᱜᱽᱱᱟᱹ ᱵᱷᱟᱹᱜᱽᱱᱤ ᱦᱚᱸ ᱵᱟᱠᱚ ᱦᱤᱡᱩᱜ ᱠᱟᱱᱟ᱾ ᱮᱱᱠᱷᱟᱱ ᱢᱤᱫ ᱫᱤᱱ ᱛᱮ ᱡᱩᱫᱤ ᱵᱚᱸᱜᱟ ᱟᱵᱚ ᱮᱱᱠᱷᱟᱱ ᱡᱮᱛᱮ ᱦᱚᱲ, ᱮᱱᱠᱷᱟᱱ ᱯᱮᱲᱟ ᱢᱟ ᱵᱟᱠᱚ ᱥᱩᱨᱩᱜᱼᱟ᱾ ᱟᱵᱚᱣᱟᱜ ᱥᱟᱶᱛᱟ, ᱟᱵᱚᱣᱟᱜ ᱵᱮᱵᱚᱥᱛᱷᱟ ᱨᱮᱫᱚ ᱱᱟᱦᱟᱜ ᱯᱮᱲᱟ ᱯᱩᱨᱵᱷᱩ ᱟᱛᱮᱫ ᱵᱚᱸᱜᱟ ᱵᱩᱨᱩᱭᱟ᱾ ᱵᱷᱟᱸᱰᱟᱱ ᱠᱚᱨᱮ ᱦᱚᱸ ᱯᱮᱲᱟ ᱯᱩᱨᱵᱷᱩ ᱟᱛᱮᱫ, ᱩᱱᱠᱩ ᱵᱷᱟᱸᱰᱟᱱ ᱨᱮ ᱯᱟᱹᱦᱩᱲ ᱠᱚ ᱟᱹᱜᱩ ᱠᱚᱣᱟ, ᱵᱟᱞᱟ ᱥᱟᱠᱟ ᱨᱩᱯ ᱛᱮᱠᱚ ᱟᱹᱜᱩ ᱠᱚᱣᱟ, ᱵᱷᱟᱹᱭ ᱵᱷᱟᱹᱭᱟᱹᱛ ᱨᱩᱯ ᱛᱮᱠᱚ ᱟᱹᱜᱩ ᱠᱚᱣᱟ᱾ ᱵᱟᱞᱟ ᱥᱟᱠᱟ ᱨᱩᱯ ᱛᱮᱠᱚ ᱟᱹᱜᱩ ᱠᱚᱣᱟ, ᱵᱷᱟᱹᱭ ᱵᱷᱟᱹᱭᱟᱹᱛ ᱨᱩᱯ ᱛᱮᱠᱚ ᱟᱹᱜᱩ ᱠᱚᱣᱟ, ᱚᱱᱠᱟᱜᱮ ᱫᱤᱥᱚᱢ ᱯᱮᱲᱟ ᱨᱩᱯ ᱛᱮᱠᱚ ᱟᱹᱜᱩ ᱠᱚᱣᱟ᱾ ᱟᱵᱚ ᱫᱚ ᱵᱷᱟᱸᱰᱟᱱ ᱨᱮᱦᱚᱸ ᱯᱟᱹᱦᱩᱲ ᱡᱟᱛᱮ ᱯᱮᱲᱟ ᱯᱨᱚᱵᱷᱩ ᱠᱚ, ᱟᱨ ᱵᱟᱯᱞᱟ ᱨᱮᱦᱚᱸ ᱯᱮᱲᱟ ᱯᱨᱚᱵᱷᱩ ᱠᱚ ᱦᱤᱡᱩᱜᱼᱟ, ᱩᱱᱠᱩ ᱦᱚᱸ ᱥᱟᱢᱟᱱ ᱠᱚ ᱟᱹᱜᱩᱭᱟ᱾ ᱮᱱᱠᱷᱟᱱ ᱚᱱᱟ ᱫᱤᱭᱮ ᱛᱮ ᱟᱵᱚᱣᱟᱜ ᱫᱚ ᱡᱟᱦᱟᱸ ᱠᱚ ᱢᱮᱱᱮᱜᱼᱟ ᱡᱩᱜᱽ ᱨᱮᱱ ᱡᱩᱣᱟᱹᱱ ᱪᱮ ᱱᱟᱣᱟ ᱯᱤᱲᱦᱤ, ᱡᱮ ᱟᱵᱚᱣᱟᱜ ᱥᱟᱱᱛᱟᱲ ᱠᱚᱣᱟᱜ ᱫᱚ ᱡᱟᱦᱟᱸ ᱵᱚᱸᱜᱟ ᱵᱩᱨᱩ ᱠᱟᱱᱟ ᱢᱤᱫ ᱫᱷᱟᱣ ᱛᱮ, ᱚᱱᱠᱟ ᱫᱚ ᱛᱤᱥ ᱦᱚᱸ ᱵᱟᱝ᱾ ᱚᱱᱠᱟ ᱫᱚ ᱟᱞᱚ, ᱢᱤᱫᱴᱤᱡ ᱪᱷᱩᱴᱤ ᱞᱟᱹᱜᱤᱫ ᱛᱮ ᱥᱚᱢᱟᱡᱽ ᱨᱮᱱᱟᱜ ᱟᱹᱱ ᱟᱹᱨᱤ ᱟᱹᱨᱤᱪᱟᱹᱞᱤ ᱟᱞᱚ ᱵᱚᱱ ᱦᱤᱲᱤᱧ ᱢᱟ᱾ ᱟᱵᱚᱣᱟᱜ ᱡᱟᱦᱟᱸ ᱨᱩᱲᱤ ᱯᱨᱚᱛᱷᱟ ᱠᱟᱱᱟ, ᱟᱵᱚᱣᱟᱜ ᱡᱟᱦᱟᱸ ᱵᱤᱫᱽᱢᱟᱱ ᱵᱤᱫᱷᱤ ᱢᱮᱱᱟᱜᱼᱟ, ᱚᱱᱟ ᱜᱮᱵᱚ ᱯᱟᱸᱡᱟᱭ ᱢᱟ᱾ ᱮᱠᱟᱞ, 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 ᱮᱠᱟᱞ᱾ ᱮᱱᱠᱷᱟᱱ